ᱤᱧ ᱫᱚ ᱪᱮᱫᱟᱜ ᱜᱤᱨᱡᱟᱹᱧ ᱪᱟᱞᱟᱜᱼᱟ? ᱯᱨᱚᱛᱤ ᱨᱚᱵᱤᱵᱟᱨ ᱪᱟᱞᱟᱜ ᱨᱮᱱᱟᱜ ᱱᱚᱝᱠᱟᱱ ᱫᱚᱨᱠᱟᱨ ᱫᱚ ᱪᱮᱫ? ᱛᱤᱦᱤᱧ ᱱᱚᱣᱟ ᱵᱷᱤᱰᱤᱭᱳ ᱫᱟᱨᱟᱭ ᱛᱮ ᱯᱟᱸᱪᱴᱤ ᱠᱟᱨᱚᱱᱤᱧ ᱞᱟᱹᱭ ᱟᱵᱚᱱᱟ᱾ ᱯᱟᱹᱦᱤᱞᱟᱜ ᱫᱚ ᱦᱩᱭᱩᱜ ᱠᱟᱱᱟ, ᱜᱤᱨᱡᱟᱹ ᱫᱚ ᱢᱤᱫᱴᱮᱱ ᱡᱟᱭᱜᱟ ᱠᱟᱱᱟ ᱚᱠᱟᱨᱮ ᱦᱚᱲ ᱥᱟᱹᱨᱤᱭᱟᱜ ᱠᱚ ᱧᱟᱢ, ᱥᱟᱹᱨᱤ ᱠᱟᱛᱷᱟ ᱠᱚ ᱵᱩᱡᱷᱟᱹᱣ ᱫᱟᱲᱮᱭᱟᱜᱼᱟ᱾ ᱱᱤᱭᱟᱹ ᱫᱚ ᱢᱤᱫᱴᱮᱱ ᱟᱵᱚᱣᱟᱜ ᱡᱤᱵᱚᱱ ᱡᱟᱯᱚᱱ ᱨᱮᱭᱟᱜ ᱢᱤᱫᱴᱮᱱ ᱰᱟᱦᱟᱨ ᱠᱟᱱᱟ, ᱡᱟᱛᱮ ᱟᱵᱚ ᱫᱚ ᱟᱛᱢᱟ ᱥᱮᱫ ᱛᱮᱵᱚᱱ ᱥᱮᱴᱮᱨ ᱫᱟᱲᱮᱭᱟᱜ᱾ ᱟᱵᱚ ᱫᱚ ᱜᱤᱨᱡᱟᱹ ᱵᱚᱱ ᱪᱟᱞᱟᱜ ᱠᱟᱱᱟ ᱡᱟᱛᱮ ᱤᱥᱥᱚᱨᱟᱜ ᱫᱩᱞᱟᱹᱲ ᱮᱴᱟᱜ ᱠᱚᱵᱚᱱ ᱞᱟᱹᱭ ᱫᱟᱲᱮᱭᱟᱠᱚ᱾ ᱟᱨ ᱫᱚᱥᱟᱨᱟᱜ ᱫᱚ ᱦᱩᱭᱩᱜ ᱠᱟᱱᱟ, ᱟᱵᱚᱣᱟᱜ ᱡᱤᱵᱚᱱ ᱨᱮ ᱟᱭᱢᱟ ᱞᱮᱠᱟᱱ ᱯᱚᱨᱤᱠᱠᱷᱟ ᱦᱤᱡᱩᱜᱼᱟ, ᱥᱚᱭᱛᱟᱱᱟᱜ ᱵᱤᱰᱟᱹᱣ, ᱟᱨᱦᱚᱸ ᱦᱚᱲ ᱠᱚᱣᱟᱜ ᱠᱚᱪᱞᱚᱱ, ᱟᱨᱦᱚᱸ ᱚᱱᱠᱟ ᱜᱮ᱾ ᱚᱱᱟ ᱤᱭᱟᱹᱛᱮ ᱟᱵᱚ ᱫᱚᱵᱚᱱ ᱱᱤᱭᱟᱹ ᱠᱚ ᱯᱚᱨᱤᱠᱠᱷᱟ ᱵᱚᱱ ᱯᱟᱥ ᱞᱮᱠᱷᱟᱡ ᱟᱵᱚ ᱫᱚᱵᱚᱱ ᱨᱟᱹᱥᱠᱟᱹᱜᱼᱟ᱾ ᱚᱱᱟᱛᱮ ᱤᱥᱥᱚᱨ ᱠᱟᱱ ᱜᱮᱭᱟᱭ ᱟᱵᱚᱨᱮᱱ ᱥᱤᱥᱤᱨᱡᱟᱹᱣᱤᱡ᱾ ᱩᱱᱤ ᱨᱮᱵᱚᱱ ᱵᱤᱥᱥᱟᱹᱥ ᱞᱮᱱᱠᱷᱟᱱ ᱟᱵᱚᱣᱟᱜ ᱨᱩᱣᱟᱹ ᱦᱟᱹᱥᱩ ᱡᱚᱛᱚ ᱜᱮ ᱪᱟᱵᱟᱜ ᱛᱟᱵᱚᱱᱟ᱾ ᱟᱨ ᱛᱮᱥᱟᱨᱟᱜ ᱫᱚ ᱦᱩᱭᱩᱜ ᱠᱟᱱᱟ, ᱟᱵᱚᱣᱟᱜ ᱟᱭᱢᱟ ᱵᱷᱩᱞ ᱢᱮᱱᱟᱜᱼᱟ ᱟᱵᱚᱣᱟᱜ ᱡᱤᱵᱚᱱ ᱨᱮ, ᱟᱨ ᱟᱵᱚ ᱵᱚᱱ ᱵᱷᱩᱞ ᱞᱮᱠᱷᱟᱡ ᱮᱴᱟᱜ ᱠᱚᱵᱚᱱ ᱫᱚᱥ ᱠᱚᱣᱟ᱾ ᱯᱩᱱᱟᱜ ᱫᱚ ᱦᱩᱭᱩᱜ ᱠᱟᱱᱟ, ᱜᱤᱨᱡᱟᱹ ᱫᱚ ᱢᱤᱫᱴᱮᱱ ᱜᱷᱟᱨᱚᱸᱡᱽ ᱞᱮᱠᱟᱱ ᱠᱟᱱᱟ, ᱚᱠᱟᱨᱮ ᱜᱚᱜᱚ, ᱵᱟᱵᱟ, ᱦᱚᱯᱚᱱ, ᱢᱤᱥᱨᱟ ᱡᱚᱛᱚ ᱠᱚ ᱛᱟᱦᱮᱱ᱾ ᱜᱤᱨᱡᱟᱹ ᱨᱮ ᱪᱟᱞᱟᱣ ᱠᱟᱛᱮ ᱠᱷᱨᱤᱥᱴ ᱨᱮᱱ ᱢᱤᱫᱴᱮᱱ ᱥᱚᱵᱚᱥᱤ ᱦᱩᱭ ᱟᱠᱟᱱᱟ᱾ ᱟᱨ ᱯᱟᱸᱪᱟᱜ ᱫᱚ ᱦᱩᱭᱩᱜ ᱠᱟᱱᱟ, ᱟᱵᱚ ᱡᱤᱵᱚᱱ ᱨᱮᱭᱟᱜ ᱟᱥᱟ ᱫᱚ ᱦᱩᱭᱩᱜ ᱠᱟᱱᱟ, ᱡᱤᱥᱩ ᱫᱚᱭ ᱜᱚᱡ ᱞᱮᱱᱟ ᱟᱨ ᱛᱮᱥᱟᱨ ᱦᱤᱞᱳᱜ ᱨᱮᱭ ᱵᱮᱨᱮᱫ ᱞᱮᱱᱟ᱾ ᱚᱱᱟ ᱤᱭᱟᱹᱛᱮ ᱟᱵᱚ ᱫᱚ ᱤᱥᱥᱚᱨ ᱨᱮᱱ ᱦᱚᱯᱚᱱ ᱟᱨ ᱦᱚᱯᱚᱱ ᱮᱨᱟ ᱠᱟᱱᱟ ᱵᱚᱱ᱾ ᱩᱱᱤ ᱨᱮᱵᱚᱱ ᱵᱤᱥᱥᱟᱹᱥ ᱞᱮᱱᱠᱷᱟᱱ ᱟᱵᱚ ᱫᱚ ᱤᱥᱥᱚᱨ ᱛᱩᱞᱩᱡ ᱢᱤᱫ ᱫᱤᱱ ᱵᱚᱱ ᱡᱚᱲᱟᱜᱼᱟ᱾ ᱚᱱᱟ ᱤᱭᱟᱹᱛᱮ ᱡᱤᱥᱩᱣᱟᱜ ᱢᱟᱭᱟᱢ ᱟᱵᱚ ᱫᱚᱭ ᱵᱟᱧᱪᱟᱣ ᱵᱚᱱᱟ᱾ ᱟᱵᱚ ᱵᱚᱱ ᱵᱟᱲᱟᱭ ᱜᱮ ᱡᱤᱥᱩᱣᱟᱜ ᱢᱟᱭᱟᱢ ᱫᱚ ᱟᱵᱚ ᱞᱟᱹᱜᱤᱫ ᱮ ᱡᱚᱨᱚ ᱞᱮᱫᱟ ᱟᱨ ᱟᱵᱚᱣᱟᱜ ᱠᱟᱹᱭ ᱞᱟᱹᱜᱤᱫ ᱮ ᱵᱟᱧᱪᱟᱣ ᱠᱮᱫ ᱵᱚᱱᱟ, ᱡᱟᱛᱮ ᱩᱱᱤᱭᱟᱜ ᱥᱮᱨᱮᱧ ᱫᱩᱨᱟᱹᱝ ᱵᱚᱱ ᱪᱟᱞᱟᱣ ᱫᱟᱲᱮᱭᱟᱜ ᱟᱨ ᱤᱥᱥᱚᱨᱟᱜ ᱠᱟᱛᱷᱟ ᱜᱚᱴᱟ ᱫᱷᱟᱹᱨᱛᱤ ᱨᱮᱵᱚᱱ ᱯᱨᱚᱪᱟᱨ ᱫᱟᱲᱮᱭᱟᱜ᱾ ᱟᱢᱮᱱ᱾